ᱦᱟᱭ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱟᱯᱮ ᱦᱚᱸ ᱢᱚᱡᱽ ᱵᱮᱥ ᱵᱟᱲᱟ ᱜᱮ ᱢᱮᱱᱟᱜ ᱯᱮᱭᱟ᱾ ᱛᱚᱵᱮ ᱞᱟᱦᱟ ᱫᱷᱟᱣ ᱢᱟ 8 ᱦᱟᱹᱵᱤᱡ ᱵᱚᱱ ᱯᱟᱲᱦᱟᱣ ᱞᱮᱱᱟ ᱞᱟᱦᱟ ᱮᱯᱤᱥᱳᱰ ᱨᱮ᱾ ᱛᱚᱵᱮ ᱛᱮᱦᱮᱧ ᱫᱚ ᱢᱩ ᱴᱩᱰᱟᱹᱜ ᱟᱨ ᱚ ᱟ ᱵᱚᱱ ᱯᱟᱲᱦᱟᱜᱼᱟ᱾ ᱫᱮᱞᱟ ᱛᱚᱵᱮ ᱢᱚᱡᱽ ᱛᱮ ᱧᱮᱞ ᱵᱩᱡᱷᱟᱹᱣ ᱛᱟᱵᱚᱱ ᱯᱮ᱾ ᱢᱩ ᱴᱩᱰᱟᱹᱜ, ᱜᱷᱟᱹᱞᱟᱹ ᱴᱩᱰᱟᱹᱜ, ᱨᱮᱞᱟ ᱯᱷᱟᱨᱠᱟ ᱚᱦᱚᱫ, ᱱᱚᱣᱟ ᱠᱚᱫᱚ ᱦᱩᱭᱱᱟ᱾ ᱛᱚᱵᱮ ᱱᱚᱰᱮ ᱵᱚᱱ ᱧᱮᱞ ᱴᱷᱤᱠᱟ ᱢᱚᱡᱽ ᱛᱮ, ᱱᱚᱣᱟ ᱫᱚ ᱢᱩ ᱴᱩᱰᱟᱹᱜ ᱠᱟᱱᱟ ᱟᱨ ᱱᱚᱣᱟᱴᱟᱜ ᱫᱚ ᱜᱷᱟᱹᱞᱟᱹ ᱴᱩᱰᱟᱹᱜ ᱟᱨ ᱱᱚᱣᱟᱴᱟᱜ ᱫᱚ ᱨᱮᱞᱟ, ᱱᱚᱣᱟ ᱫᱚ ᱨᱮᱞᱟ ᱠᱟᱱᱟ, ᱚᱱᱠᱟ ᱛᱟᱦᱮᱱᱟ᱾ ᱟᱨ ᱱᱚᱣᱟᱴᱟᱜ ᱫᱚ ᱯᱷᱟᱨᱠᱟ, ᱱᱚᱣᱟ ᱯᱷᱟᱨᱠᱟ ᱧᱮᱞᱟᱵᱚᱱ᱾ ᱟᱨ ᱱᱚᱣᱟᱴᱟᱜ ᱫᱚ ᱚᱦᱚᱫ, ᱱᱚᱣᱟ ᱫᱚ ᱚᱦᱚᱫ ᱵᱚᱱ ᱢᱮᱛᱟᱜᱼᱟ᱾ ᱱᱤᱛ ᱫᱚ ᱚ ᱟ ᱵᱚᱱ ᱯᱟᱲᱦᱟᱜᱼᱟ᱾ ᱱᱚᱜᱼᱚ ᱱᱚᱣᱟ ᱫᱚ ᱮᱦᱚᱵ ᱞᱟᱭᱤᱱ ᱫᱚ ᱚ ᱟ, ᱚ, ᱱᱚᱣᱟ ᱫᱚ ᱟ, ᱱᱚᱣᱟ ᱫᱚ ᱦᱚᱥᱟᱹᱭ, ᱟᱨ ᱱᱚᱣᱟ ᱫᱚ ᱫᱤᱨᱜᱷᱟᱹᱭ, ᱟᱨ ᱱᱚᱣᱟ ᱫᱚ ᱦᱚᱥᱟᱹᱣ, ᱟᱨ ᱱᱚᱣᱟ ᱫᱚ ᱫᱤᱨᱜᱷᱟᱹᱣ᱾ ᱱᱤᱛ ᱫᱚ ᱱᱚᱣᱟ ᱠᱚ ᱞᱟᱛᱟᱨᱟᱜ ᱞᱟᱭᱤᱱ᱾ ᱱᱚᱣᱟ ᱫᱚ ᱠᱚ, ᱱᱚᱣᱟ ᱫᱚ ᱠᱷᱚ, ᱱᱚᱣᱟ ᱫᱚ ᱜᱚ, ᱱᱚᱣᱟ ᱫᱚ ᱜᱷᱚ, ᱱᱚᱣᱟ ᱫᱚ ᱟᱝᱜᱚ ᱵᱚᱱ ᱢᱮᱛᱟᱜ ᱠᱟᱱ, ᱟᱝᱜᱚ᱾ ᱟᱨ ᱱᱤᱛ ᱫᱚ ᱞᱟᱛᱟᱨᱟᱜ ᱞᱟᱭᱤᱱ ᱵᱚᱱ ᱯᱟᱲᱦᱟᱜᱼᱟ᱾ ᱪᱚ, ᱪᱚ᱾ ᱱᱚᱣᱟ ᱫᱚ ᱪᱚ, ᱟᱨ ᱱᱚᱣᱟ ᱫᱚ ᱪᱷᱚ, ᱟᱨ ᱱᱚᱣᱟ ᱫᱚ ᱡᱚ, ᱟᱨ ᱱᱚᱣᱟ ᱫᱚ ᱡᱷᱚ, ᱱᱚᱣᱟ ᱫᱚ ᱧᱚ, ᱧᱚ, ᱡᱟᱦᱟᱸ ᱵᱚᱱ ᱧᱚ ᱵᱚᱱ ᱢᱮᱛᱟᱜ ᱠᱟᱱ᱾ ᱛᱚᱵᱮ ᱧᱮᱞ ᱵᱟᱲᱟ ᱠᱮᱫᱟ ᱵᱚᱱ, ᱟᱥᱚᱜ ᱠᱟᱹᱱᱟᱹᱧ ᱢᱚᱡᱽ ᱜᱮᱯᱮ ᱵᱩᱡᱷᱟᱹᱣ ᱵᱟᱲᱟ ᱠᱮᱫᱟ ᱯᱟᱥᱮᱡ᱾ ᱛᱚᱵᱮ ᱟᱨᱦᱚᱸ ᱞᱟᱦᱟ ᱥᱮᱫ ᱪᱮᱫ ᱞᱟᱹᱜᱤᱫ ᱪᱮᱱᱮᱞ ᱥᱟᱵᱥᱠᱨᱟᱭᱤᱵ ᱛᱟᱵᱚᱱ ᱯᱮ, ᱟᱨᱦᱚᱸ ᱱᱚᱝᱠᱟᱱ ᱱᱟᱣᱟ ᱢᱚᱡᱽ ᱢᱚᱡᱽ ᱵᱷᱤᱰᱤᱭᱳᱧ ᱵᱮᱱᱟᱣ ᱟᱹᱜᱩᱭ ᱛᱟᱵᱚᱱᱟ᱾ ᱛᱚᱵᱮ ᱪᱮᱱᱮᱞ ᱥᱟᱵᱥᱠᱨᱟᱭᱤᱵ ᱟᱞᱚ ᱯᱮ ᱦᱤᱲᱤᱧ ᱛᱟᱵᱚᱱᱟ ᱟᱨ ᱵᱷᱤᱰᱤᱭᱳ ᱦᱚᱸ ᱞᱟᱭᱤᱠ ᱛᱟᱵᱚᱱ ᱯᱮ᱾